ᱮ ᱜᱚ, ᱪᱮᱫ ᱚᱱᱠᱟ ᱫᱚᱢ ᱩᱭᱦᱟᱹᱨᱚᱜ ᱠᱟᱱᱟ ᱢᱟᱥᱮ? ᱪᱮᱫ ᱤᱧ ᱩᱭᱦᱟᱹᱨᱚᱜ ᱠᱟᱱᱟ? ᱦᱳᱭ᱾ ᱵᱟᱹᱵᱩ ᱟᱞᱟᱝᱟᱜ ᱨᱚᱲ ᱵᱟᱭ ᱟᱸᱡᱚᱢᱮᱜᱼᱟ, ᱤᱧ ᱫᱚ ᱚᱱᱟᱜᱤᱧ ᱩᱭᱦᱟᱹᱨᱚᱜ ᱠᱟᱱᱟ᱾ ᱳᱦᱳ, ᱵᱟᱹᱵᱩ ᱟᱞᱟᱝᱟᱜ ᱨᱚᱲ, ᱚᱱᱟ ᱴᱷᱤᱠ ᱠᱟᱛᱷᱟ ᱜᱮ ᱜᱚᱢ ᱞᱟᱹᱭ ᱠᱮᱜᱼᱟ, ᱟᱹᱰᱤ ᱵᱮᱥ ᱠᱟᱛᱷᱟᱢ ᱞᱟᱹᱭ ᱠᱮᱜᱼᱟ᱾ ᱵᱟᱹᱵᱩ ᱢᱟ ᱱᱚᱜᱼᱚᱭ ᱵᱟᱨᱥᱤᱧ ᱯᱮ ᱢᱟᱦᱟᱧ ᱧᱮᱞᱮ ᱠᱟᱱᱟ, ᱟᱞᱟᱝᱟᱜ ᱨᱚᱲ ᱜᱮ ᱵᱟᱭ ᱟᱸᱡᱚᱢᱮᱜᱼᱟ᱾ ᱵᱟᱭ ᱟᱸᱡᱚᱢᱮᱜᱼᱟ᱾ ᱦᱮᱸ? ᱟᱨᱦᱚᱸ ᱤᱧ ᱢᱟ ᱦᱟᱱᱮ ᱦᱟᱱᱟ ᱠᱟᱛᱷᱟᱧ ᱩᱭᱦᱟᱹᱨᱮᱫ ᱠᱟᱱᱟ, ᱟᱨᱦᱚᱸ ᱟᱹᱰᱤ ᱵᱷᱟᱵᱽᱱᱟᱧ ᱵᱩᱡᱷᱟᱹᱣᱮᱫᱼᱟ, ᱚᱱᱟ ᱪᱷᱟᱸᱰᱟ ᱟᱜ ᱠᱟᱛᱷᱟ᱾ ᱪᱷᱟᱸᱰᱟ ᱡᱮ ᱠᱟᱛᱷᱟᱧ ᱮᱢ ᱠᱟᱣᱫᱮᱭᱟ, ᱟᱡᱤᱡ ᱦᱚᱯᱚᱱ ᱮᱨᱟ ᱟᱵᱚ ᱚᱲᱟᱜ ᱨᱤᱱᱤᱡ ᱵᱟᱹᱦᱩ ᱠᱤᱢᱤᱱᱮ ᱦᱩᱭᱩᱜᱼᱟᱭ, ᱵᱩᱡᱷᱟᱹᱣ? ᱟᱫᱚ ᱪᱷᱟᱸᱰᱟ ᱢᱟ ᱦᱟᱸᱜ ᱟᱹᱰᱤ ᱫᱤᱱ ᱠᱷᱚᱡ ᱡᱚᱴᱟᱣ ᱥᱮ, ᱟᱫᱚ ᱟᱡᱟᱜ ᱦᱚᱸ ᱢᱤᱫᱴᱟᱝ ᱠᱩᱠᱢᱩ ᱦᱮᱱᱟᱜᱼᱟ, ᱟᱹᱞᱤᱧ ᱫᱚ ᱵᱟᱞᱟᱭᱟ, ᱢᱮᱱᱫᱚ ᱥᱩᱢᱫᱤ᱾ ᱥᱩᱢᱫᱤ᱾ ᱵᱩᱡᱷᱟᱹᱣ? ᱦᱳᱭ, ᱥᱩᱢᱫᱤ᱾ ᱟᱫᱚ ᱠᱟᱛᱷᱟ ᱦᱩᱭᱩᱜ ᱠᱟᱱᱟ ᱱᱚᱜᱼᱚ ᱱᱚᱝᱠᱟ, ᱵᱟᱹᱵᱩ ᱢᱟ ᱫᱤᱱ ᱥᱟᱨᱟ ᱯᱷᱳᱱ ᱛᱮ ᱨᱚᱯᱚᱲ ᱠᱟᱱᱟ᱾ ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ? ᱚᱱᱟ ᱠᱟᱛᱷᱟ ᱢᱟ ᱜᱚᱴᱟ ᱦᱩᱭ ᱟᱠᱟᱱ᱾ ᱠᱩᱞᱤ ᱧᱚᱜ ᱜᱮᱭᱟ ᱞᱟᱝ ᱠᱟᱹᱴᱤᱡ᱾ ᱵᱟᱹᱵᱩᱣᱟᱜ ᱢᱚᱱᱮ ᱨᱮ ᱪᱮᱫ ᱦᱮᱱᱟᱜᱼᱟ, ᱠᱩᱞᱤ ᱧᱚᱜ ᱜᱮᱭᱟ ᱞᱟᱝ, ᱦᱮᱸ? ᱴᱷᱤᱠ ᱜᱮᱭᱟ᱾ ᱮ ᱵᱟᱹᱵᱩ, ᱵᱟᱹᱵᱩᱭᱟ᱾ ᱵᱟᱹᱵᱩ ᱨᱮ᱾ ᱤᱥ, ᱠᱟᱛᱷᱟ ᱜᱮ ᱵᱟᱭ ᱟᱸᱡᱚᱢᱮᱜᱼᱟ᱾ ᱧᱮᱞᱮ ᱢᱮᱥᱮ ᱚᱠᱟ ᱞᱮᱠᱟ ᱯᱷᱳᱱ ᱛᱮ ᱨᱚᱯᱚᱲ ᱠᱟᱱᱟᱭ᱾ ᱛᱤᱱᱟᱹᱜ ᱵᱮᱥᱛᱚᱢ ᱨᱚᱯᱚᱲ ᱠᱟᱱᱟ ᱢᱟᱥᱮ, ᱟᱢ ᱵᱟᱵᱟᱭ ᱦᱚᱦᱚᱣᱟᱢ ᱠᱟᱱ ᱫᱚ᱾ ᱵᱟᱭ ᱟᱸᱡᱚᱢᱟ, ᱪᱚᱞᱚ ᱟᱞᱟᱝ ᱜᱮ᱾ ᱪᱚᱞᱚ ᱟᱞᱟᱝ ᱜᱮ᱾ ᱟᱹᱰᱤ ᱵᱮᱥᱛᱚ ᱜᱤᱫᱽᱨᱟᱹ ᱱᱩᱠᱩ ᱜᱤᱫᱽᱨᱟᱹ ᱪᱮᱫ᱾ ᱮ ᱵᱟᱹᱵᱩ, ᱵᱟᱹᱵᱩᱭᱟ᱾ ᱪᱮᱫ ᱤᱧ ᱯᱷᱳᱱ ᱛᱤᱧ ᱠᱟᱛᱷᱟᱜ ᱠᱟᱱᱟ, ᱵᱟ ᱪᱮᱫ ᱵᱤᱱ ᱰᱤᱥᱴᱟᱵᱤᱧ ᱠᱟᱱᱟ ᱢᱟ? ᱯᱷᱳᱱ ᱛᱮ ᱠᱟᱛᱷᱟ ᱢᱤᱫᱴᱟᱝ ᱟᱢ ᱟᱭᱳ ᱟᱨ ᱤᱧ ᱱᱚᱜᱼᱚᱭ ᱞᱤᱧ ᱦᱤᱡᱩᱜ ᱠᱟᱱᱟ, ᱢᱤᱫᱴᱟᱝ ᱟᱢ ᱢᱤᱫᱴᱟᱝ ᱠᱟᱛᱷᱟ ᱞᱤᱧ ᱢᱮᱛᱟᱢᱟ, ᱦᱚᱦᱚᱣᱟᱢ ᱠᱟᱱᱟᱞᱤᱧ, ᱢᱤᱫᱴᱟᱝ ᱟᱸᱡᱚᱢ ᱜᱮ ᱵᱟᱢ ᱟᱸᱡᱚᱢᱮᱫ᱾ ᱮᱱᱟᱝ ᱯᱷᱳᱱ ᱛᱮ ᱯᱩᱨᱟᱹ ᱵᱤᱡᱤ ᱨᱮ ᱢᱮᱱᱟᱹᱧ ᱫᱚ, ᱪᱤᱠᱟᱹᱛᱤᱧ ᱟᱸᱡᱚᱢᱟ ᱟᱹᱵᱤᱱᱟᱜ ᱠᱟᱛᱷᱟ ᱫᱚ, ᱞᱟᱹᱭ ᱵᱤᱱ ᱥᱮ? ᱟᱢ ᱵᱟᱵᱟ ᱠᱟᱛᱷᱟ ᱵᱟᱢ ᱟᱸᱡᱚᱢᱟ ᱟᱫᱚ? ᱦᱳᱭ, ᱟᱸᱡᱚᱢ ᱫᱚᱧ ᱟᱸᱡᱚᱢᱟ, ᱦᱟᱯᱮ, ᱦᱟᱯᱮ, ᱯᱷᱳᱱ ᱛᱮ ᱠᱟᱹᱴᱤᱡ ᱦᱚᱪᱚᱧ ᱵᱤᱱ᱾ ᱦᱮᱸ, ᱦᱮᱞᱳ᱾ ᱦᱳᱭ, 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 ᱱᱟᱥᱮᱱᱟᱜ ᱯᱚᱨᱮᱧ ᱠᱚᱞᱟᱢ ᱠᱟᱱᱟ, ᱦᱳᱭ᱾ ᱮᱭᱟᱢ ᱠᱟᱹᱴᱤᱭᱟ ᱥᱮ, ᱠᱟᱹᱴᱨᱤ ᱠᱚ ᱟᱹᱜᱩᱭ ᱢᱮ, ᱫᱟᱜ ᱥᱟᱢᱟᱜ ᱠᱟᱹᱴᱤ ᱜᱚᱫ ᱠᱟᱜ ᱛᱟᱹᱧ᱾ ᱦᱳᱭ, ᱱᱤᱛᱚᱜ ᱞᱟᱹᱭ ᱵᱤᱱ ᱥᱮ᱾ ᱠᱟᱛᱷᱟ ᱫᱚ ᱦᱩᱭᱩᱜ ᱠᱟᱱᱟ, ᱦᱮᱸ, ᱦᱳᱭ᱾ ᱪᱷᱮᱸᱰᱟᱣᱟᱜ ᱧᱩᱛᱩᱢᱮᱢ ᱟᱸᱡᱚᱢ ᱠᱟᱜᱼᱟ? ᱚᱠᱚᱭ ᱪᱷᱮᱸᱰᱟ? ᱚᱠᱚᱭ ᱪᱷᱮᱸᱰᱟ? ᱪᱷᱮᱸᱰᱟ ᱵᱟᱢ ᱴᱷᱤᱠᱟᱹ ᱠᱟᱫᱮ, ᱩᱱᱤ ᱟᱢ ᱵᱟᱵᱟᱭ ᱡᱚᱴᱟᱣ? ᱡᱚᱴᱟᱣ ᱦᱮᱡ ᱵᱟᱲᱟᱜ ᱫᱚᱭ᱾ ᱚ ᱦᱚ, ᱩᱱᱤ ᱜᱮ ᱦᱮᱡ ᱵᱟᱲᱟᱜ ᱫᱚᱭ᱾ ᱦᱳᱭ, ᱦᱳᱭ, ᱩᱱᱤ, ᱩᱱᱤ᱾ ᱚ ᱦᱚ, ᱦᱳᱭ, ᱠᱟᱛᱷᱟ ᱫᱚ ᱦᱩᱭᱩᱜ ᱠᱟᱱᱟ, ᱵᱩᱡᱷᱟᱹᱣ, ᱩᱱᱤ ᱪᱷᱮᱸᱰᱟ ᱦᱚᱯᱚᱱ ᱮᱨᱟ ᱥᱟᱞᱟᱜ ᱟᱢᱟᱜ ᱵᱟᱯᱞᱟ ᱞᱤᱧ ᱜᱚᱴᱟ ᱠᱟᱜᱼᱟ, ᱢᱮᱱ ᱫᱚᱞᱤᱧ ᱴᱷᱤᱠ ᱠᱟᱜᱼᱟ᱾ ᱴᱷᱤᱠ ᱠᱟᱜᱼᱟ ᱞᱤᱧ᱾ ᱪᱮᱫ ᱟᱹᱰᱤ ᱦᱟᱦᱟᱲᱟ ᱜᱮᱢ ᱵᱩᱡᱷᱟᱹᱣᱮᱫ? ᱦᱟᱦᱟᱲᱟ ᱫᱚ ᱵᱟᱝ, ᱦᱮᱸ᱾ ᱟᱸᱡᱚᱢ ᱢᱮ ᱭᱳ᱾ ᱦᱮᱸ᱾ ᱪᱮᱞᱟ, ᱵᱟᱯᱟ ᱛᱮ ᱧᱩᱛᱩᱢ ᱡᱩᱫᱤ ᱪᱷᱮᱸᱰᱟ, ᱦᱮᱸ᱾ ᱟᱨ ᱦᱚᱯᱚᱱ ᱮᱨᱟ ᱚᱠᱟ ᱞᱮᱠᱟ ᱠᱚᱜᱼᱟᱭ? ᱭᱟ, ᱟᱢ ᱫᱚ ᱵᱩᱡᱷᱟᱹᱣ ᱢᱮ, ᱭᱟ, ᱧᱩᱛᱩᱢ ᱛᱟᱭ ᱪᱷᱮᱸᱰᱟ ᱢᱮᱱᱛᱮ ᱪᱮᱫ ᱡᱷᱚᱛᱚ ᱠᱚ ᱚᱱᱠᱟ? ᱡᱷᱚᱛᱚ ᱠᱚ ᱚᱱᱠᱟ ᱥᱮ ᱪᱮᱫ? ᱦᱮᱸ? ᱜᱤᱫᱽᱨᱟᱹ ᱯᱤᱫᱽᱨᱟᱹ ᱦᱚᱸ ᱠᱚ ᱚᱱᱠᱟ ᱥᱮ ᱪᱮᱫ? ᱟᱫᱚ ᱧᱩᱛᱩᱢ ᱜᱮ ᱪᱷᱮᱸᱰᱟ, ᱦᱚᱲ ᱫᱚᱠᱚ ᱵᱮᱥ ᱜᱮᱭᱟ᱾ ᱦᱚᱲ ᱫᱚᱠᱚ ᱵᱮᱥ᱾ ᱠᱟᱛᱷᱟ ᱟᱸᱡᱚᱢ ᱢᱮ, ᱟᱹᱞᱤᱧ ᱵᱟᱯᱞᱟ ᱞᱤᱧ ᱴᱷᱤᱠ ᱠᱟᱜᱼᱟ᱾ ᱱᱚᱜᱼᱚᱭ ᱡᱮ ᱨᱚᱦᱚᱭ ᱠᱚᱵᱚᱱ ᱪᱟᱵᱟ ᱠᱮᱫ ᱫᱚ, ᱦᱚᱸ᱾ ᱤᱨ ᱫᱚᱵᱚᱱ ᱦᱟᱸᱜ, ᱦᱚᱸ᱾ ᱚᱱᱟ ᱤᱨ ᱨᱟᱠᱟᱵ ᱨᱟᱠᱟᱵ ᱜᱮ ᱦᱟᱸᱜ ᱟᱫᱚ ᱟᱢ ᱵᱚᱱ ᱵᱟᱯᱞᱟ ᱢᱮᱭᱟ᱾ ᱦᱳᱭ᱾ ᱠᱟᱛᱷᱟ ᱞᱤᱧ ᱮᱢ ᱦᱩᱭ ᱠᱟᱣᱫᱮᱭᱟ ᱪᱷᱮᱸᱰᱟ᱾ ᱵᱟᱭ ᱦᱩᱭ ᱫᱟᱲᱮᱭᱟᱜᱼᱟ᱾ ᱮ ᱵᱟᱹᱵᱩ, ᱠᱟᱛᱷᱟ ᱟᱸᱡᱚᱢ ᱢᱮ, ᱠᱟᱛᱷᱟ ᱞᱤᱧ ᱜᱚᱴᱟ ᱦᱩᱭ ᱠᱟᱜᱼᱟ᱾ ᱟᱫᱚ ᱜᱚᱴᱟ ᱢᱟᱲᱟᱝ ᱨᱤᱧ ᱠᱩᱞᱤ ᱠᱤᱱ ᱫᱚᱵᱤᱱ᱾ ᱪᱮᱫ ᱮᱴᱠᱮᱴᱚᱬᱮ ᱪᱮᱫ ᱛᱟᱢ ᱢᱟᱥᱮ? ᱟᱹᱵᱤᱱ ᱚᱠᱟ ᱞᱮᱠᱟ ᱩᱱᱤ ᱪᱷᱮᱸᱰᱟ ᱵᱤᱱ ᱠᱟᱛᱷᱟ ᱵᱤᱱ ᱮᱢ ᱦᱩᱭ ᱠᱟᱫᱮᱭᱟ, ᱤᱧ ᱦᱚᱸ ᱱᱚᱝᱠᱟ ᱟᱹᱰᱤ ᱪᱚᱨᱚᱠ ᱠᱩᱲᱤ, ᱱᱟᱯᱟᱭ ᱠᱩᱲᱤ ᱤᱧ ᱠᱟᱛᱷᱟᱧ ᱮᱢ ᱦᱩᱭ ᱠᱟᱫᱮᱭᱟ᱾ ᱮᱜᱳ, ᱥᱟᱵᱤᱧ, ᱥᱟᱵᱤᱧ ᱢᱮ, ᱮᱜᱳ, ᱥᱟᱵᱤᱧ ᱢᱮ᱾ ᱪᱤᱠᱟᱹᱭᱮᱱᱟᱢ? ᱪᱤᱠᱟᱹ ᱟᱢ ᱡᱟᱦᱟᱸ ᱞᱮᱠᱟ ᱠᱟᱛᱷᱟᱢ ᱞᱟᱹᱭᱮᱜᱼᱟ ᱥᱮ, ᱱᱚᱰᱮᱧ ᱛᱩᱸᱵᱩᱱ ᱜᱚᱡ ᱠᱚᱣᱟ ᱦᱩᱱᱟᱹᱝ ᱱᱮ ᱨᱮᱜᱮ᱾ ᱱᱚᱰᱮ ᱟᱢ ᱢᱟ ᱯᱩᱨᱟᱹ ᱚᱱᱟ ᱠᱚᱨᱮᱱᱴ ᱛᱮᱠᱚ ᱥᱚᱴ ᱠᱮᱫ ᱠᱚ ᱞᱮᱠᱟ ᱟᱢ ᱢᱟᱢ ᱥᱚᱴᱤᱧ ᱠᱟᱱ ᱫᱚ ᱢᱟᱥᱮ᱾ ᱵᱩᱡᱷᱟᱹᱣ ᱥᱮ ᱵᱟᱵᱟ? ᱦᱮᱸ᱾ ᱦᱮᱞᱟ᱾ ᱛᱚ ᱤᱧ ᱱᱚᱜᱼᱚᱭ ᱡᱮ ᱯᱷᱳᱱ ᱛᱤᱧ ᱠᱟᱛᱷᱟᱜ ᱠᱟᱱᱟ, ᱦᱮᱸ, ᱟᱢ ᱤᱧ ᱫᱚ ᱠᱟᱛᱷᱟᱢ ᱩᱱᱤ ᱮᱢ ᱠᱩᱲᱤ ᱠᱟᱣᱫᱮᱭᱟ᱾ ᱥᱟᱞᱟᱜ ᱜᱮ ᱟᱹᱰᱤ ᱡᱳᱨᱤᱧ ᱠᱟᱛᱷᱟᱜ ᱟᱪᱪᱷᱟ, ᱠᱟᱱᱟ᱾ ᱠᱟᱛᱷᱟ ᱢᱟᱢ ᱮᱢ ᱠᱟᱣᱫᱮᱭᱟ, ᱟᱨ ᱪᱮᱫ ᱠᱚᱢ ᱮᱢ ᱠᱟᱣᱫᱮᱭᱟ? ᱦᱳᱭ, ᱟᱨ ᱟᱹᱰᱤ ᱪᱮᱫ ᱜᱟᱱᱤᱧ ᱠᱚᱢ ᱮᱢ ᱠᱟᱣᱫᱮᱭᱟ? ᱱᱚᱥ ᱯᱟᱞᱤᱥ ᱴᱷᱮᱱ ᱠᱷᱚᱱ ᱴᱟᱠᱟ ᱠᱟᱹᱣᱰᱤ ᱟᱹᱰᱤ ᱜᱟᱱ ᱤᱧ ᱫᱚᱧ ᱮᱢ ᱠᱟᱫᱮᱭᱟ ᱟᱨ ᱟᱹᱰᱤ ᱜᱟᱱᱤᱧ ᱥᱟᱦᱟᱡᱽᱡᱚ ᱠᱟᱫᱮᱭᱟ᱾ ᱤᱱᱟᱹ, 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 ᱤᱱᱟᱹ᱾ ᱦᱮᱸ? ᱚ, ᱚᱱᱮ ᱛᱟᱞᱟᱨᱮ ᱡᱮ ᱚᱱᱮ ᱡᱮ ᱯᱩᱭᱥᱟᱹᱢ ᱠᱚᱭ ᱤᱫᱤ, ᱟᱢ ᱟᱭᱳ ᱡᱮ ᱴᱷᱮᱢᱟ ᱠᱷᱚᱱᱮ ᱮᱢᱟᱜ ᱢᱮᱭᱟ, ᱜᱷᱮᱸᱴ ᱠᱷᱚᱱ, ᱚᱱᱟ ᱫᱚ ᱩᱱᱤ ᱜᱮᱢ ᱮᱢᱟᱫᱮᱭᱟ? ᱩᱱᱤ ᱜᱮ ᱮᱢᱟᱫᱮᱭᱟ, ᱟᱨ ᱡᱟᱦᱟᱸ ᱛᱤᱱᱟᱹᱜ ᱯᱩᱭᱥᱟᱹ ᱠᱚᱧ ᱤᱫᱤ ᱠᱟᱜᱼᱟ, ᱦᱮᱸ, ᱤᱧ ᱫᱚ ᱩᱱᱤ ᱠᱷᱟᱹᱛᱤᱨ ᱜᱤᱧ ᱤᱫᱤ ᱠᱟᱜᱼᱟ᱾ ᱮ ᱜᱚ, ᱪᱟᱵᱟᱭᱮᱱᱟ, ᱪᱟᱵᱟᱭᱮᱱᱟ, ᱟᱞᱟᱝ ᱫᱚᱞᱟᱝ ᱵᱷᱟᱹᱵᱤᱭᱮᱜᱼᱟ ᱵᱮᱥ ᱠᱟᱹᱢᱤ ᱨᱮ ᱞᱟᱜᱟᱣᱮᱜᱼᱟ᱾ ᱞᱟᱜᱟᱣᱮᱜᱼᱟᱭ᱾ ᱵᱟᱝᱟ, ᱵᱟᱝ, ᱪᱟᱵᱟ ᱠᱟᱛᱷᱟ ᱫᱚ ᱵᱟᱝᱟ, ᱟᱸᱡᱚᱢ ᱵᱤᱱ ᱭᱳ᱾ ᱦᱮᱸ, ᱩᱱᱤ ᱫᱚ ᱟᱹᱰᱤ ᱪᱚᱨᱚᱠᱟ, ᱟᱹᱰᱤ ᱱᱟᱯᱟᱭᱟ᱾ ᱵᱩᱡᱷᱟᱹᱣ ᱠᱮᱜᱼᱟ ᱞᱤᱧ, ᱵᱩᱡᱷᱟᱹᱣ ᱠᱮᱜᱼᱟ᱾ ᱥᱮᱵᱟ ᱫᱮᱵᱟ ᱟᱹᱰᱤ ᱵᱮᱥ ᱨᱮ ᱵᱩᱡᱷᱟᱹᱣ ᱠᱮᱜᱼᱟ ᱞᱤᱧ᱾ ᱧᱮᱞ ᱢᱮ, ᱦᱮᱸ, ᱟᱢ ᱡᱮ ᱩᱱᱤ ᱦᱟᱸᱜ ᱮᱢ ᱟᱹᱜᱩᱭᱮᱭᱟ, ᱢᱚᱱᱮ ᱢᱚᱱᱮ ᱛᱮᱢ ᱵᱷᱟᱹᱵᱤᱭᱟ, ᱦᱳᱭ᱾ ᱤᱱᱟᱹ ᱢᱟᱲᱟᱝ ᱞᱤᱧ ᱟᱢ ᱞᱤᱧ ᱵᱟᱯᱞᱟ ᱢᱮᱭᱟ, ᱱᱚᱜᱼᱚᱭ ᱱᱟ ᱤᱨᱚᱜ ᱨᱟᱠᱟᱵ ᱠᱷᱟᱱ ᱜᱮᱞᱟᱝ ᱵᱟᱯᱞᱟ ᱜᱚᱫ ᱠᱟᱭᱟ᱾ ᱵᱟᱯᱞᱟᱭᱮᱱᱟ? ᱠᱟᱛᱷᱟ ᱪᱷᱤᱸᱰᱟᱹᱭᱮᱱᱟ, ᱩᱱᱤᱢ ᱦᱤᱲᱤᱧᱮᱭᱟ ᱦᱟᱸᱜ᱾ ᱵᱟᱝᱟ, ᱟᱹᱵᱤᱱ ᱤᱨ ᱨᱟᱠᱟᱵ ᱵᱤᱱ ᱞᱟᱹᱭ ᱠᱮᱜᱼᱟ, ᱤᱧ ᱩᱱᱤ ᱠᱩᱲᱤ ᱜᱟᱯᱟ ᱜᱤᱧ ᱟᱹᱜᱩᱭᱮᱭᱟ᱾ ᱟᱵᱮ, ᱮ ᱜᱚ, ᱥᱟᱵᱤᱧ ᱢᱮ᱾ ᱦᱚᱸ ᱜᱚ, ᱥᱟᱵ ᱥᱟᱵᱤᱧ ᱢᱮ, ᱦᱮᱸ? ᱥᱟᱵ ᱠᱟᱜ ᱢᱮ, ᱥᱟᱵᱤᱧ, ᱦᱮᱸ? ᱥᱟᱵ ᱠᱟᱜ ᱢᱮ᱾ ᱪᱤᱠᱟᱹᱜ ᱠᱟᱹᱱᱟᱹᱧ? ᱭᱟ, ᱜᱟᱯᱟ ᱜᱮᱢ ᱟᱹᱜᱩ ᱩᱛᱟᱹᱨᱮ? ᱦᱳᱭ ᱵᱟ, ᱦᱳᱭ, ᱦᱳᱭ, ᱤᱧ ᱢᱮᱛᱟ ᱵᱤᱱ ᱠᱟᱹᱱᱟᱹᱧ ᱥᱮ, ᱤᱧ ᱫᱚ ᱩᱱᱤ ᱠᱩᱲᱤ ᱟᱹᱰᱤ ᱡᱳᱨᱤᱧ ᱥᱤᱵᱤᱞ ᱠᱟᱫᱮᱭᱟ, ᱟᱹᱰᱤ ᱠᱟᱛᱷᱟᱧ ᱮᱢ ᱠᱟᱫᱮᱭᱟ, ᱮ ᱜᱚ, ᱜᱟᱯᱟ ᱜᱤᱧ ᱟᱹᱜᱩᱭᱮᱭᱟ᱾ ᱜᱟᱯᱟ ᱜᱮ ᱟᱹᱜᱩ ᱩᱛᱟᱹᱨᱮ᱾ ᱟᱹᱜᱩ ᱛᱮᱱ ᱟᱹᱜᱩᱭ ᱢᱮ, ᱚᱲᱟᱜ ᱦᱚᱸ ᱵᱟᱹᱧ ᱵᱚᱞᱚ ᱦᱚᱪᱚᱣᱟᱢᱟ, ᱥᱟᱹᱨᱤᱧ ᱞᱟᱹᱭᱟ, ᱚᱲᱟᱜ ᱦᱚᱸ ᱵᱟᱹᱧ ᱵᱚᱞᱚ ᱦᱚᱪᱚᱣᱟᱢᱟ᱾ ᱢᱟ, ᱢᱟᱥᱮ, ᱵᱟᱹᱞᱤᱧ ᱵᱚᱞᱚ ᱚᱠᱟ ᱞᱮᱠᱟᱢ ᱦᱚᱪᱚᱣᱟᱢᱟ᱾ ᱟᱹᱜᱩᱭᱟ? ᱜᱟᱯᱟ ᱜᱤᱧ ᱟᱹᱜᱩᱭ ᱠᱟᱱᱟ ᱭᱳ᱾ ᱢᱟᱥᱮ᱾ ᱦᱮᱞᱟ, ᱚᱠᱟ ᱞᱮᱠᱟ ᱵᱟᱹᱵᱤᱱ ᱵᱚᱞᱚ ᱦᱚᱪᱚᱧᱟ, ᱤᱧ ᱦᱚᱸᱧ ᱧᱮᱞ ᱵᱤᱱᱟ, ᱦᱮᱞᱟ᱾ ᱢᱟᱥᱮ, ᱚᱠᱟ ᱞᱮᱠᱟᱢ ᱵᱟᱹᱵᱩ, ᱟᱹᱞᱤᱧᱟᱜ ᱨᱚᱲ ᱟᱸᱡᱚᱢ ᱢᱮ, ᱟᱞᱚᱢ ᱟᱹᱜᱩᱭᱟ ᱩᱱᱤ ᱠᱩᱲᱤ ᱫᱚ᱾ ᱪᱮᱫᱟᱜ ᱵᱟᱝ ᱟᱭᱳ? ᱤᱧ ᱫᱚ ᱩᱱᱤ ᱵᱟᱠᱷᱟᱱ ᱫᱚ ᱵᱟᱹᱧ ᱛᱟᱦᱮᱸ ᱫᱟᱲᱮᱭᱟᱜᱼᱟ᱾ ᱵᱟᱞᱟᱝ ᱵᱚᱞᱚ ᱦᱚᱪᱚᱭᱟ᱾ ᱟᱹᱜᱩᱭ ᱢᱮ, ᱚᱠᱟ ᱞᱮᱠᱟᱞᱤᱧ ᱧᱮᱞ᱾ ᱪᱟᱞᱟᱜ ᱠᱟᱹᱱᱟᱹᱧ, ᱦᱮᱞᱟ, ᱟᱨ ᱛᱮᱦᱮᱧ ᱜᱮ ᱯᱷᱳᱱ ᱛᱤᱧ ᱞᱟᱹᱭᱟ, ᱜᱟᱯᱟ ᱨᱮᱰᱤ ᱦᱚᱸ ᱛᱤᱧ ᱞᱟᱹᱭᱟ, ᱤᱧ ᱜᱟᱯᱟᱧ ᱟᱹᱜᱩᱭ ᱠᱟᱱᱟ᱾ ᱚᱠᱟ ᱞᱮᱠᱟᱢ ᱟᱹᱜᱩᱭᱟ ᱢᱟᱥᱮ? ᱟᱹᱜᱩᱭᱮᱢ ᱥᱮ ᱱᱟᱜ᱾ ᱤᱨ ᱟᱠᱟᱫ ᱛᱮᱫᱚ ᱩᱱᱤ ᱫᱚ ᱢᱟᱨᱮᱜ ᱟᱭ᱾ ᱢᱟᱨᱮᱜ ᱟᱭ᱾ ᱭᱟ, ᱦᱟᱯᱮ, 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 ᱛᱤᱸᱜᱩᱱ ᱢᱮ, ᱱᱚᱸᱰᱮ ᱜᱮ ᱛᱤᱸᱜᱩᱱ᱾ ᱪᱮᱫ ᱪᱤᱠᱟᱹᱭᱮᱱᱟ? ᱱᱚᱸᱰᱮ ᱜᱮ ᱛᱤᱸᱜᱩᱱ ᱢᱮ, ᱱᱚᱸᱰᱮ ᱠᱷᱚᱡ ᱢᱟᱲᱟᱝ ᱥᱮᱱ ᱟᱞᱚᱢ ᱥᱮᱱᱚᱜᱼᱟ᱾ ᱟᱸᱡᱚᱢ ᱯᱮ, ᱱᱚᱝᱠᱟ ᱨᱟᱹᱜᱤ ᱞᱮᱠᱷᱟᱱ ᱵᱟᱝᱟ᱾ ᱱᱩᱭ ᱯᱮᱲᱟ ᱵᱟᱹᱦᱩᱧ ᱟᱹᱜᱩ ᱠᱟᱫᱮᱭᱟ᱾ ᱟᱹᱜᱩ, ᱟᱹᱜᱩ ᱩᱛᱟᱹᱨ᱾ ᱦᱮᱸ? ᱦᱳᱭ ᱵᱟ, ᱦᱚᱞᱟ ᱯᱚᱨᱮ ᱧᱮᱞ ᱢᱮ ᱟᱭᱳ ᱛᱤᱵᱤᱱ᱾ ᱟᱭᱳ ᱫᱚ ᱚᱠᱟ ᱪᱟᱞᱟᱣ ᱠᱟᱱᱟ? ᱤᱭᱟᱹ, ᱦᱮᱱᱟᱭᱟ ᱚᱲᱟᱜ ᱨᱮ ᱦᱮᱱᱟᱭᱟ, ᱩᱱᱤ ᱡᱟᱹᱯᱤᱫ ᱠᱟᱜᱼᱟᱭ᱾ ᱟᱢ ᱢᱟᱱᱮ ᱞᱟᱹᱭ ᱠᱮᱜ ᱟᱢ ᱟᱹᱜᱩ ᱩᱛᱟᱹᱨ ᱠᱮᱫᱮᱭᱟᱢ᱾ ᱦᱳᱭ, ᱞᱟᱹᱭ ᱦᱚᱴᱚᱣᱟᱭ ᱵᱤᱱ ᱫᱚ᱾ ᱭᱟ, ᱤᱧ ᱫᱩᱧ ᱞᱟᱹᱭᱮᱜᱼᱟ, ᱠᱷᱟᱹᱞᱤ ᱜᱮ ᱯᱟᱞᱮ ᱨᱟᱹᱜᱤ ᱛᱮᱢ ᱞᱟᱹᱭᱮᱜᱼᱟ, ᱢᱮᱱᱠᱷᱟᱱ ᱟᱢ ᱫᱚ ᱥᱟᱹᱨᱤ ᱜᱮᱢ ᱟᱹᱜᱩ ᱩᱛᱟᱹᱨ ᱠᱮᱫᱮᱭᱟ ᱚᱲᱟᱜ ᱛᱮ᱾ ᱛᱚᱵᱮ ᱪᱷᱮᱸᱰᱟ ᱫᱚ ᱪᱮᱫ ᱡᱚᱵᱟᱵᱤᱧ ᱮᱢᱟᱭᱟ? ᱮ ᱵᱟ, ᱮ ᱵᱟ, ᱮ ᱵᱟ᱾ ᱦᱮᱸ? ᱤᱧ ᱫᱚ ᱪᱷᱮᱸᱰᱟᱣᱟᱜ ᱠᱟᱛᱷᱟᱧ ᱩᱭᱦᱟᱹᱨᱮᱜᱼᱟ᱾ ᱟᱸᱡᱚᱢ ᱢᱮ ᱵᱟ, ᱦᱮᱸ᱾ ᱱᱚᱝᱠᱟ ᱨᱟᱹᱜᱤ ᱞᱮᱠᱷᱟᱱ ᱵᱟ, ᱱᱟᱣᱟ ᱵᱟᱹᱦᱩ ᱠᱟᱱᱟ, ᱚᱠᱟ ᱞᱮᱠᱟᱛᱮ ᱚᱲᱟᱜ ᱥᱮᱱ ᱠᱷᱟᱹᱲ ᱞᱤᱧᱟ ᱯᱮ, ᱠᱷᱟᱹᱲ᱾ ᱱᱚᱣᱟ ᱵᱮᱵᱚᱥᱛᱷᱟ ᱚᱱᱟ ᱵᱮᱵᱚᱥᱛᱷᱟ ᱴᱷᱤᱠ᱾ ᱟᱸᱡᱚᱢ ᱢᱮ, ᱤᱧ ᱚᱠᱟ ᱞᱮᱠᱟᱱ ᱨᱟᱹᱜᱤ ᱦᱚᱲ ᱠᱟᱹᱱᱟᱹᱧ ᱵᱟᱢ ᱵᱟᱲᱟᱭᱟ᱾ ᱛᱷᱤᱨᱚᱜ ᱢᱮᱥᱮ᱾ ᱛᱷᱤᱨ ᱠᱚᱫᱚ ᱵᱟᱝ, ᱛᱷᱤᱨ ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ᱾ ᱱᱟᱣᱟ ᱵᱟᱹᱦᱩᱧ ᱟᱹᱜᱩ ᱠᱮᱫᱮ, ᱚᱠᱟ ᱞᱮᱠᱟ ᱴᱷᱤᱠ ᱜᱮᱭᱟ, ᱴᱷᱤᱠ ᱜᱮᱭᱟ, ᱚᱲᱟᱜ ᱵᱷᱤᱛᱤᱨᱤᱧ ᱠᱷᱟᱹᱲ ᱵᱤᱱᱟ, ᱠᱷᱟᱹᱲ ᱵᱤᱱᱟᱹᱧ, ᱢᱮᱱᱠᱷᱟᱱ ᱟᱢ ᱫᱚ ᱵᱟᱝ, ᱟᱢ ᱫᱚ ᱵᱟᱝ᱾ ᱵᱟᱹᱦᱩ ᱫᱚᱧ ᱠᱷᱟᱹᱲᱤᱭᱟ, ᱵᱟᱹᱦᱩ ᱫᱚᱧ ᱠᱷᱟᱹᱲᱤᱭᱟ, ᱦᱮᱸ, ᱢᱮᱱᱠᱷᱟᱱ ᱟᱢ ᱫᱚ ᱵᱟᱝᱟ, ᱟᱢ ᱫᱚ ᱡᱟᱸᱜᱟ ᱦᱚᱸ ᱵᱟᱹᱧ ᱟᱹᱨᱩᱵ ᱢᱮᱭᱟ᱾ ᱚᱠᱟ ᱞᱮᱠᱟᱢ ᱢᱚᱱᱮᱭᱟ? ᱵᱟᱹᱦᱩ ᱛᱮᱫ ᱱᱟᱣᱟᱱᱤᱡ ᱠᱟᱱᱟᱭ, ᱩᱱᱤ ᱡᱟᱸᱜᱟ ᱟᱹᱨᱩᱵ ᱠᱟᱛᱮ ᱩᱱᱤ ᱦᱟᱸᱜ ᱟᱢ ᱟᱭᱳ ᱛᱟᱹᱞᱤᱧ ᱞᱤᱧ ᱠᱷᱟᱹᱲᱤᱭᱟ᱾ ᱟᱢ ᱫᱚ ᱱᱤᱛᱚᱜ ᱤᱧ ᱪᱟᱞᱟᱜ ᱠᱟᱱᱟ, ᱴᱟᱸᱜᱟᱧ ᱟᱹᱜᱩᱭᱟ, ᱦᱩᱭᱱᱟ ᱟᱢᱟᱜ ᱯᱟᱱᱤᱥᱢᱮᱱᱴ᱾ ᱟᱹᱞᱤᱧᱟᱜ ᱠᱟᱛᱷᱟ ᱵᱟᱢ ᱟᱸᱡᱚᱢ ᱠᱟᱜᱼᱟ, ᱚᱱᱟ ᱠᱷᱟᱹᱛᱤᱨ᱾ ᱡᱩᱫᱤ ᱱᱚᱣᱟ ᱚᱲᱟᱜ ᱨᱮ ᱛᱟᱦᱮᱸ ᱥᱟᱱᱟᱭᱮᱫ ᱢᱮᱭᱟ, ᱛᱚᱵᱮ ᱫᱚ ᱴᱟᱸᱜᱟᱧ ᱟᱹᱜᱩᱣᱟᱢ ᱠᱟᱱᱟ, ᱦᱮᱸ? ᱴᱟᱸᱜᱟ ᱤᱫᱤ ᱠᱟᱛᱮ ᱮᱢ ᱥᱮᱱᱚᱜᱼᱟ ᱥᱤᱫᱷᱟᱹ ᱵᱟᱲᱜᱮ, ᱵᱟᱲᱜᱮ ᱨᱮ ᱡᱟᱦᱟᱸ ᱛᱤᱱᱟᱹᱜ ᱥᱟᱦᱟᱱᱤᱧ ᱡᱟᱣᱨᱟ ᱠᱟᱜᱼᱟ, ᱚᱱᱟᱢ ᱯᱟᱲᱟᱜᱟ᱾ ᱟᱨ ᱛᱤᱱ ᱵᱷᱳᱨ ᱵᱟᱢ ᱯᱟᱲᱟᱜ ᱪᱟᱵᱟᱭᱟ, ᱩᱱ ᱵᱷᱳᱨ ᱚᱲᱟᱜ ᱵᱟᱹᱧ ᱵᱚᱞᱚ ᱦᱚᱪᱚ ᱢᱮᱭᱟ᱾ ᱵᱩᱡᱷᱟᱹᱣ ᱠᱮᱜᱼᱟᱢ? ᱦᱳᱭ, ᱟᱸᱡᱚᱢ ᱢᱮ ᱵᱟ᱾ ᱪᱮᱫ ᱦᱚᱸ ᱵᱟᱹᱧ ᱟᱸᱡᱚᱢᱟ, ᱱᱤᱛᱚᱜ ᱴᱟᱸᱜᱟ ᱟᱹᱜᱩ ᱠᱟᱛᱮ ᱤᱧ ᱦᱤᱡᱩᱜ ᱠᱟᱱᱟ, ᱱᱤᱛ ᱜᱤᱧ ᱦᱤᱡᱩᱜ ᱠᱟᱱᱟ᱾ ᱪᱚᱞᱚ, ᱪᱚᱞᱚ, ᱤᱧ ᱫᱚ ᱟᱹᱰᱤ ᱵᱚᱛᱚᱨ ᱜᱤᱧ ᱵᱩᱡᱷᱟᱹᱣᱮᱜᱼᱟ᱾ ᱟᱞᱮ ᱚᱲᱟᱜ ᱤᱫᱤ ᱦᱚᱴᱚ ᱠᱟᱹᱧ ᱢᱮ, ᱪᱚᱞᱚ᱾ ᱵᱟᱝᱟ ᱢᱤᱛᱟᱞᱤ, ᱢᱟᱱᱮ ᱤᱧ ᱟᱹᱜᱩ ᱠᱮᱫ ᱢᱤᱭᱟᱹᱧ ᱥᱮ ᱱᱤᱛ ᱜᱮ, ᱟᱫᱚ ᱵᱟᱵᱟ ᱫᱚ ᱱᱚᱝᱠᱟ ᱠᱟᱹᱡ ᱨᱟᱹᱜᱤ ᱧᱚᱜᱚᱜ ᱜᱮᱭᱟ ᱦᱮᱞᱟ᱾ ᱟᱫᱚ ᱛᱚᱵᱮ ᱦᱚᱸ ᱛᱚ ᱩᱱᱤ ᱢᱟ ᱟᱞᱟᱝ ᱢᱟ ᱵᱷᱤᱛᱤᱨ ᱵᱚᱞᱚ ᱦᱚᱪᱚ ᱟᱞᱟᱝ ᱜᱮᱭᱟᱭ᱾ ᱵᱮᱥ ᱜᱮᱭᱟ ᱠᱤᱱ ᱛᱚ? ᱦᱚᱸ, ᱵᱮᱥ ᱜᱮᱭᱟ ᱠᱤᱱ᱾ ᱟᱨᱦᱚᱸ ᱤᱧ ᱵᱟᱵᱟ ᱫᱚ ᱨᱟᱹᱜᱤ ᱧᱚᱜ, ᱤᱧ ᱟᱭᱳ ᱫᱚ ᱟᱨᱦᱚᱸ ᱟᱹᱰᱤ ᱵᱩᱜᱤᱭᱟ᱾ ᱥᱟᱹᱨᱤ? ᱵᱩᱡᱷᱟᱹᱣ ᱮᱱᱟ, ᱟᱢ ᱟᱞᱚᱢ ᱴᱮᱱᱥᱚᱱ ᱟᱞᱚᱢ ᱦᱟᱛᱟᱣᱟ ᱦᱮᱞᱟ᱾ ᱵᱟᱠᱤ ᱤᱧ ᱚᱠᱟ ᱱᱟᱜ ᱠᱟᱹᱢᱤ ᱠᱚ ᱚᱱᱟ ᱥᱟᱦᱟᱱ ᱯᱟᱲᱟᱜ ᱠᱚ ᱞᱟᱹᱭᱮᱜᱼᱟ, ᱤᱧ ᱯᱟᱲᱟᱜ ᱜᱚᱫ ᱠᱟᱜ ᱠᱷᱟᱱ ᱦᱩᱭᱱᱟ᱾ ᱱᱮ, ᱱᱚᱜᱼᱚ ᱱᱚᱣᱟ ᱵᱩᱰᱤᱭᱟᱹ, ᱱᱚᱜᱼᱚ ᱱᱚᱣᱟ ᱴᱟᱸᱜᱟ ᱥᱟᱵ ᱢᱮ, ᱥᱟᱵ ᱠᱟᱛᱮ ᱵᱟᱲᱜᱮ ᱨᱮ ᱡᱟᱦᱟᱸ ᱛᱤᱱᱟᱹᱜ ᱜᱮ ᱥᱟᱦᱟᱱ ᱦᱮᱱᱟᱜ ᱠᱟᱜᱼᱟ, ᱚᱱᱟ ᱱᱩᱱ ᱢᱟᱨᱟᱝ ᱢᱟᱨᱟᱝ ᱵᱤᱨ ᱠᱷᱚᱱᱤᱧ ᱟᱹᱜᱩ ᱞᱮᱜᱼᱟ, ᱵᱩᱡᱷᱟᱹᱣ? ᱚᱱᱟ ᱡᱷᱚᱛᱚ ᱠᱟᱴ ᱢᱮᱱᱟᱜ ᱜᱮᱭᱟ, ᱚᱱᱟ ᱠᱚ ᱢᱟᱜ ᱯᱟᱲᱟᱜ ᱢᱮ᱾ ᱛᱤᱱ ᱵᱷᱳᱨ ᱚᱱᱟ ᱠᱚ ᱵᱟᱢ ᱯᱟᱲᱟᱜ ᱦᱩᱭᱩᱜᱼᱟ, ᱩᱱ ᱵᱷᱳᱨ ᱚᱲᱟᱜ ᱵᱟᱹᱧ ᱵᱚᱞᱚ ᱦᱚᱪᱚ᱾ ᱵᱟᱹᱵᱩ, ᱵᱮᱨᱮᱫ ᱠᱟᱱᱟᱢ ᱥᱮ ᱱᱚᱣᱟ ᱴᱟᱸᱜᱟ ᱛᱮᱜᱮᱧ ᱠᱩᱴᱟᱹᱢ ᱢᱮᱭᱟ ᱞᱟᱝ? ᱮ ᱜᱚ, ᱪᱮᱫ ᱮᱢ ᱢᱮᱱᱮᱫᱼᱟ ᱚᱱᱟ ᱫᱚ? ᱦᱮᱸ? ᱚᱱᱠᱟ ᱫᱚ ᱵᱟᱠᱚ ᱢᱮᱱᱟ᱾ ᱵᱟᱠᱚ ᱢᱮᱱᱟ? ᱵᱟᱠᱚ ᱢᱮᱱᱟ ᱚᱱᱠᱟ ᱫᱚ᱾ ᱮ ᱵᱟᱹᱵᱩ, ᱟᱸᱡᱚᱢ, ᱱᱚᱛᱮ ᱦᱮᱡ᱾ ᱪᱤᱠᱟᱹᱭᱮᱱᱟ? ᱱᱚᱛᱮ ᱦᱮᱡ ᱢᱮ᱾ ᱵᱟᱹᱦᱩ ᱫᱚ? ᱦᱮᱸ? ᱵᱟᱹᱦᱩ? ᱭᱟ, ᱵᱟᱹᱦᱩ ᱫᱚ ᱢᱮᱱᱟᱭ ᱠᱷᱟᱹᱞᱤ ᱮᱵᱷᱮᱱ ᱥᱚᱝ ᱛᱚᱨᱟ ᱵᱟᱹᱦᱩ, ᱮᱵᱷᱮᱱ ᱥᱚᱝ ᱛᱚᱨᱟ ᱵᱟᱹᱦᱩ ᱫᱚ᱾ ᱤᱧ ᱥᱟᱱ ᱯᱟᱲᱟᱜ ᱪᱟᱵᱟᱭ᱾ ᱢᱮᱱᱠᱷᱟᱱ ᱵᱟᱹᱦᱩ ᱫᱚ ᱟᱞᱚᱵᱤᱱ ᱦᱳᱭ, ᱪᱮᱫ? ᱩᱱᱤ ᱫᱚ ᱟᱢᱮᱢ ᱞᱟᱹᱭᱮᱫᱼᱟ ᱠᱩᱴᱟᱹᱢ ᱜᱚᱡᱮ ᱠᱟᱱᱟᱞᱤᱧ ᱥᱮ ᱵᱟᱝ? ᱭᱟ, ᱩᱱᱤ ᱫᱚᱭ ᱵᱮᱥ ᱜᱮᱭᱟ, ᱩᱱᱤ ᱫᱚᱭ ᱵᱮᱥ ᱜᱮᱭᱟ, ᱚᱲᱟᱜ ᱨᱮᱱᱟᱜ ᱠᱟᱹᱢᱤ ᱠᱚᱭ ᱠᱚᱨᱟᱣᱮᱫᱼᱟᱭ, ᱵᱩᱡᱷᱟᱹᱣ? ᱟᱨ ᱟᱢ ᱱᱚᱰᱮ ᱮᱵᱷᱮᱱ ᱥᱚᱝ ᱛᱚᱨᱟ ᱵᱟᱹᱦᱩᱢ ᱯᱟᱱᱛᱮᱭᱮ ᱠᱟᱱᱟ, ᱵᱟᱹᱦᱩ ᱫᱚᱭ ᱴᱷᱤᱠ ᱜᱮᱭᱟ, ᱢᱮᱱᱠᱷᱟᱱ ᱟᱢ ᱡᱟᱦᱟᱸ ᱠᱟᱹᱢᱤᱧ ᱮᱢᱟᱫ ᱢᱮ ᱛᱟᱦᱮᱸᱫ, ᱵᱟᱢ ᱠᱚᱨᱟᱣ ᱠᱟᱜᱼᱟ, ᱟᱢ ᱱᱚᱣᱟ ᱠᱚᱨᱟᱣ ᱪᱟᱵᱟ ᱞᱮᱱᱟ ᱛᱮᱦᱮᱧ ᱫᱟᱠᱟᱢ ᱧᱟᱢᱟ᱾ ᱮ ᱜᱚ, ᱦᱮᱸ? ᱤᱱᱟᱹᱜ ᱜᱮ ᱟᱫᱚ ᱟᱞᱚᱢ ᱠᱟᱹᱢᱤ ᱦᱚᱪᱚ ᱤᱱᱟᱹᱜ ᱜᱮ? ᱤᱧ ᱫᱚ ᱫᱟᱭᱟ ᱜᱤᱧ ᱧᱮᱞᱮ ᱠᱟᱱᱟ, ᱢᱤᱫᱴᱟᱝ ᱜᱮ ᱛᱤᱧᱟᱹ ᱜᱤᱫᱽᱨᱟᱹ, ᱩᱱᱟᱹᱜ ᱮᱢ ᱠᱷᱟᱴᱟᱣ ᱦᱚᱪᱚᱭᱮᱭᱟ᱾ ᱫᱟᱭᱟ ᱜᱮᱢ ᱧᱮᱞᱮ ᱠᱟᱱᱟ᱾ ᱦᱮᱸ, ᱵᱷᱩᱞ ᱠᱟᱜᱼᱟᱭ, ᱡᱟᱦᱟᱸ ᱠᱟᱜᱼᱟᱭ, ᱟᱞᱟᱝ ᱜᱮ ᱜᱤᱫᱽᱨᱟᱹ ᱠᱟᱱ ᱜᱮᱭᱟᱭ, ᱦᱮᱸ ᱜᱚ᱾ ᱟᱹᱰᱤ ᱡᱳᱨᱮᱢ ᱟᱸᱜᱚᱵ ᱜᱚᱫᱮᱜᱼᱟ ᱵᱟ, ᱟᱹᱰᱤ ᱡᱳᱨ ᱡᱟᱹᱯᱤᱫ ᱥᱟᱱᱟᱭᱮᱫ ᱢᱮᱭᱟ᱾ ᱮ ᱜᱚ, ᱮ ᱜᱚ, ᱦᱮᱸ᱾ ᱧᱮᱞᱮ ᱢᱮᱥᱮ, ᱦᱮᱸ᱾ ᱧᱤᱫᱟᱹ ᱟᱸᱜᱟᱭᱮᱱᱟ, ᱦᱮᱸ᱾ ᱵᱟᱹᱵᱩ ᱦᱚᱸᱭ ᱞᱟᱸᱜᱟᱭᱮᱱᱟ᱾